ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱱᱚᱣᱟ ᱵᱷᱤᱰᱤᱭᱳ ᱫᱚ ᱯᱟᱨᱴ 2 ᱵᱷᱤᱰᱤᱭᱳ ᱠᱟᱱᱟ᱾ ᱪᱮᱫ ᱨᱮᱱᱟᱜ ᱯᱟᱨᱴ 2? ᱜᱤᱯᱷᱴ᱾ ᱜᱤᱯᱷᱴ ᱨᱮᱱᱟᱜ ᱜᱤᱯᱷᱴ ᱟᱱᱵᱚᱠᱥᱤᱝ ᱡᱟᱦᱟᱸ ᱵᱷᱤᱰᱤᱭᱳ ᱞᱤᱧ ᱟᱲᱟᱜ ᱞᱮᱫᱼᱟ, ᱚᱱᱟ ᱨᱮᱱᱟᱜ ᱯᱟᱨᱴ 2 ᱵᱷᱤᱰᱤᱭᱳ ᱠᱟᱱᱟ ᱱᱚᱣᱟ ᱫᱚ᱾ ᱱᱚᱣᱟ ᱨᱮᱫᱚ ᱞᱤᱧ ᱧᱮᱞ ᱦᱚᱪᱚ ᱯᱮ ᱛᱟᱵᱚᱱᱟ ᱯᱮᱲᱟ ᱵᱚᱱᱫᱷᱩ ᱠᱚ ᱪᱮᱫ ᱵᱮᱵᱷᱟᱨ ᱠᱚ ᱮᱢ ᱞᱮᱫᱼᱟ᱾ ᱦᱳᱭ᱾ ᱟᱨ ᱦᱟᱱᱟ ᱨᱮᱞᱤᱧ ᱧᱮᱞ ᱦᱚᱪᱚ ᱠᱮᱫ ᱯᱮ ᱛᱟᱵᱚᱱᱟ ᱜᱟᱛᱮ ᱜᱤᱫᱽᱨᱟᱹ ᱠᱚ ᱪᱮᱫ ᱠᱚ ᱮᱢ ᱞᱮᱫᱼᱟ, ᱜᱤᱯᱷᱴ ᱠᱚ ᱮᱢ ᱞᱮᱫᱼᱟ᱾ ᱟᱨ ᱱᱚᱣᱟ ᱫᱚ ᱦᱟᱸᱜ ᱪᱮᱫ ᱡᱤᱱᱤᱥ ᱠᱚᱠᱚ ᱮᱢ ᱠᱟᱜᱼᱟ, ᱚᱱᱟ ᱠᱟᱹᱴᱤᱡ ᱞᱤᱧ ᱧᱮᱞ ᱦᱚᱪᱚ ᱯᱮ ᱛᱟᱵᱚᱱᱟ᱾ ᱫᱮᱞᱟ ᱛᱚᱵᱮ, ᱚᱠᱛᱚ ᱵᱟᱵᱚᱱ ᱵᱤᱞᱚᱢᱟ᱾ ᱵᱟᱝᱟ, ᱦᱮᱸ? ᱢᱚᱴᱮ ᱵᱟᱝᱟ᱾ ᱮᱛᱚᱦᱚᱵ ᱞᱮᱜᱮ ᱵᱚᱱ᱾ ᱦᱳᱭ᱾ ᱫᱮᱞᱟ ᱛᱚᱵᱮ, ᱯᱳᱭᱞᱳ ᱥᱮᱱ ᱠᱷᱚᱡ ᱵᱚᱱ ᱮᱛᱚᱦᱚᱵ ᱞᱮᱜᱮ᱾ ᱯᱳᱭᱞᱳ ᱢᱟᱥᱮ᱾ ᱮ ᱵᱟᱵᱟ, ᱠᱟᱸᱥᱟ ᱛᱷᱟᱹᱨᱤ᱾ ᱛᱚ, ᱚᱱᱟ ᱢᱤᱢᱤᱫᱴᱟᱝ ᱛᱮᱫᱚ ᱵᱟᱞᱟᱝ ᱫᱮᱠᱷᱟᱣᱟ᱾ ᱠᱟᱸᱥᱟ ᱛᱷᱟᱹᱨᱤ ᱛᱤᱱᱟᱹᱜ ᱴᱤ ᱥᱮᱴᱮᱨ ᱟᱠᱟᱱᱟ, ᱚᱱᱟ ᱢᱟᱲᱟᱝ ᱵᱚᱱ ᱧᱮᱞᱟ᱾ ᱦᱤᱥᱟᱹᱵ᱾ ᱦᱮᱸ, ᱦᱤᱥᱟᱹᱵ ᱵᱟᱵᱚᱱ᱾ ᱱᱚᱣᱟ ᱢᱤᱫᱴᱟᱝ, ᱵᱟᱨᱭᱟ ᱠᱟᱸᱥᱟ ᱛᱷᱟᱹᱨᱤ, ᱯᱮᱭᱟ, ᱱᱚᱣᱟ ᱫᱚ ᱵᱷᱮᱜᱟᱨ ᱧᱚᱜ ᱜᱮᱭᱟ, ᱜᱟᱹᱦᱤᱨ ᱧᱚᱜ ᱜᱮᱭᱟ, ᱯᱮᱭᱟ ᱠᱟᱸᱥᱟ ᱛᱷᱟᱹᱨᱤ᱾ ᱟᱪᱪᱷᱟ, ᱟᱫᱚ ᱡᱩᱨᱤ ᱢᱮᱥᱟ ᱟᱹᱣᱨᱤ ᱞᱤᱧ ᱨᱟᱲᱟᱭ ᱜᱮᱭᱟ, ᱯᱩᱱᱭᱟᱹ ᱠᱟᱸᱥᱟ ᱛᱷᱟᱹᱨᱤ, ᱯᱩᱱᱭᱟᱹ᱾ ᱯᱟᱸᱪ᱾ ᱦᱮᱸ, ᱯᱟᱸᱪ, ᱛᱟᱨᱯᱚᱨᱮ ᱪᱷᱚ᱾ ᱪᱷᱚ, ᱛᱟᱨᱯᱚᱨᱮ ᱥᱟᱛ, ᱛᱟᱨᱯᱚᱨᱮ ᱟᱴ, ᱛᱟᱨᱯᱚᱨᱮ ᱢᱟᱥᱮ, ᱛᱟᱨᱯᱚᱨᱮ 10, ᱟᱵᱟᱨ ᱦᱟᱢᱟᱞ ᱤᱫᱤᱭᱮᱱᱟ᱾ 10 ᱜᱚᱴᱟᱝ ᱦᱩᱭ ᱩᱛᱟᱹᱨ ᱮᱱᱟ᱾ ᱢᱟ, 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 ᱢᱟ᱾ 11᱾ 11᱾ ᱞᱟᱸᱜᱟ ᱪᱟᱵᱟᱭᱮᱱᱟᱹᱧ᱾ 12᱾ ᱵᱟᱨ ᱛᱤ ᱛᱤᱧ ᱥᱟᱵ ᱞᱮᱜᱮ᱾ 13᱾ 13᱾ ᱵᱟᱨ ᱛᱤ ᱛᱤᱧ ᱥᱟᱵ ᱞᱮᱜᱮ᱾ 14᱾ 14, ᱛᱟᱨᱯᱚᱨᱮ 15᱾ 15, 15, 16᱾ ᱵᱟᱵᱟ, ᱱᱚᱣᱟ ᱫᱚ ᱯᱩᱨᱟᱹ, ᱱᱚᱣᱟ ᱫᱚ ᱟᱹᱰᱤ ᱵᱮᱥ ᱛᱷᱟᱹᱨᱤ ᱧᱮᱞᱚᱜ ᱠᱟᱱᱟ, ᱦᱳᱭ, ᱯᱩᱨᱟᱹ ᱢᱟᱨᱟᱝ ᱜᱮᱭᱟ, 16᱾ ᱟᱨ ᱵᱟᱱᱟ ᱦᱚᱲᱟᱜ ᱡᱟᱸᱜᱟ ᱥᱟᱵ ᱛᱟᱹᱞᱤᱧᱟ᱾ ᱛᱚ, 16ᱴᱤ ᱢᱮᱱᱟᱜ ᱠᱟᱜᱼᱟ᱾ ᱢᱮᱱᱫᱚ, ᱦᱳᱭ, ᱢᱮᱱᱫᱚ 106 ᱜᱚᱴᱟᱝ᱾ ᱱᱮ, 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 ᱦᱟᱱᱠᱟ ᱛᱮᱞᱟᱝ ᱩᱞᱴᱟᱹᱣ ᱞᱮᱜᱮ, 106 ᱜᱚᱴᱟᱝ ᱠᱟᱸᱥᱟ ᱛᱷᱟᱹᱨᱤ᱾ ᱛᱚ, ᱧᱮᱞ ᱠᱮᱫ ᱛᱟᱵᱚᱱᱟᱯᱮ᱾ ᱛᱚ, ᱱᱮᱜᱼᱮ ᱱᱤᱱᱟᱹᱜ ᱦᱟᱸᱜ ᱯᱮᱲᱟ ᱵᱚᱱᱫᱷᱩ ᱠᱚ ᱮᱢ ᱠᱟᱜᱼᱟ᱾ ᱛᱚ, ᱤᱱᱟᱹ ᱛᱟᱭᱚᱢ ᱵᱚᱱ ᱧᱮᱞᱟ ᱟᱨ ᱪᱮᱫ ᱥᱮᱴᱮᱨ ᱟᱠᱟᱱᱟ᱾ ᱡᱚᱛᱚ ᱠᱷᱚᱡ ᱦᱟᱭᱮᱥᱴ ᱫᱚ ᱯᱟᱞᱮ ᱱᱚᱣᱟ ᱜᱮ ᱥᱮᱴᱮᱨ ᱟᱠᱟᱱᱟ᱾ ᱦᱮᱸ, ᱡᱟᱦᱟᱸ ᱵᱷᱟᱹᱵᱤ ᱦᱩᱭᱩᱜ ᱠᱟᱱᱟ, ᱱᱚᱣᱟ ᱜᱮ ᱦᱟᱸᱜ ᱡᱚᱛᱚ ᱠᱷᱚᱡ ᱰᱷᱮᱨ ᱫᱚ ᱦᱟᱸᱜ ᱥᱮᱴᱮᱨ ᱟᱠᱟᱱᱟ᱾ ᱤᱱᱟᱹ ᱛᱟᱭᱚᱢ ᱡᱟᱦᱟᱸ ᱛᱤᱱᱟᱹᱜ ᱜᱮ ᱦᱟᱸᱜ ᱥᱮᱴᱮᱨ ᱟᱠᱟᱱᱟ, ᱚᱱᱟ ᱠᱚᱢ ᱵᱮᱥᱤ ᱥᱮᱴᱮᱨ ᱟᱠᱟᱱᱟ᱾ ᱟᱪᱪᱷᱟ, ᱱᱚᱣᱟ ᱫᱚ ᱢᱤᱫ ᱫᱷᱟᱨᱮ ᱨᱮ ᱫᱚᱦᱚ ᱦᱩᱭᱩᱜᱼᱟ᱾ ᱤᱱᱟᱹ ᱯᱚᱨᱮᱭᱟᱜ ᱢᱟᱥᱮ᱾ ᱤᱱᱟᱹ ᱯᱚᱨᱮᱭᱟᱜ, ᱤᱱᱟᱹ ᱯᱚᱨᱮᱭᱟᱜ᱾ ᱱᱚᱜᱼᱚᱭ, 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 ᱚᱱᱟ ᱧᱮᱞ ᱛᱟᱵᱚᱱ᱾ ᱪᱮᱫ ᱠᱟᱱᱟ ᱱᱚᱣᱟ ᱫᱚ? ᱵᱟᱦᱟ ᱫᱚᱦᱚ ᱠᱟᱱᱟ ᱱᱚᱣᱟ ᱫᱚ, ᱵᱟᱦᱟ ᱫᱚᱦᱚ᱾ ᱟᱫᱚ ᱵᱟᱦᱟ ᱠᱚᱠᱚ ᱫᱚᱦᱚ ᱵᱟᱲᱟᱭᱟ, ᱵᱚᱸᱜᱟ ᱵᱩᱨᱩ ᱡᱚᱠᱷᱚᱱ ᱵᱷᱳᱜᱽ ᱠᱚ ᱤᱫᱤ ᱵᱟᱲᱟᱭᱟ, ᱚᱱᱮ ᱚᱱᱠᱟᱱᱟᱜ ᱡᱤᱱᱤᱥ ᱠᱟᱱᱟ᱾ ᱚᱱᱟ ᱫᱚ ᱢᱤᱫᱴᱟᱝ ᱜᱮ, ᱢᱤᱫᱴᱟᱝ ᱜᱮ᱾ ᱟᱪᱪᱷᱟ, ᱴᱷᱤᱠ ᱜᱮᱭᱟ᱾ ᱱᱮᱠᱥᱴ, ᱤᱱᱟᱹ ᱯᱚᱨᱮ? ᱱᱮᱠᱥᱴ ᱫᱚ ᱦᱩᱭᱩᱜ ᱠᱟᱱᱟ ᱞᱚᱴᱟ᱾ ᱱᱚᱣᱟ ᱞᱚᱴᱟ, ᱠᱟᱸᱥᱟ ᱞᱚᱴᱟ ᱠᱟᱱᱟ ᱱᱚᱣᱟ ᱫᱚ, ᱠᱟᱸᱥᱟ ᱞᱚᱴᱟ᱾ ᱢᱤᱫᱴᱟᱝ, ᱱᱚᱣᱟ ᱢᱤᱫᱴᱟᱝ, ᱵᱟᱨᱭᱟ, ᱵᱟᱨᱭᱟ, ᱛᱟᱨᱯᱚᱨᱮ ᱯᱮᱭᱟ, ᱯᱮᱭᱟ, ᱛᱟᱨᱯᱚᱨᱮ ᱯᱩᱱᱭᱟᱹ, ᱱᱚᱜᱼᱚᱭ ᱢᱤᱫᱴᱟᱝ᱾ ᱯᱩᱱᱭᱟᱹ, ᱟᱨ ᱞᱟᱥᱴ ᱨᱮ ᱱᱚᱜᱼᱚᱭ ᱥᱟᱨᱮᱡ ᱮᱱᱟ ᱴᱟᱹᱴᱤᱭᱟᱹ, ᱴᱟᱹᱴᱤᱭᱟᱹ, ᱴᱟᱹᱴᱤᱭᱟᱹ ᱢᱤᱫᱴᱟᱝ, ᱦᱮᱸ᱾ ᱛᱚᱵᱮ ᱦᱩᱭᱱᱟ ᱠᱟᱸᱥᱟ ᱞᱚᱴᱟ ᱯᱩᱱᱭᱟᱹ, ᱦᱮᱸ᱾ ᱴᱟᱹᱴᱤᱭᱟᱹ, ᱴᱟᱹᱴᱤᱭᱟᱹ ᱫᱚ ᱢᱤᱫᱴᱟᱝ, ᱚᱱᱟ ᱫᱚ ᱵᱷᱮᱜᱟᱨ ᱛᱮ, ᱱᱚᱣᱟ ᱥᱟᱵ ᱢᱮᱥᱮ᱾ ᱛᱚ, ᱟᱪᱪᱷᱟ, ᱦᱩᱭᱱᱟ᱾ ᱤᱱᱟᱹ ᱯᱚᱨᱮ, ᱤᱱᱟᱹ ᱯᱚᱨᱮ, ᱤᱱᱟᱹ ᱯᱚᱨᱮ ᱢᱟᱥᱮ ᱢᱟᱞ ᱢᱮᱴᱟᱞ ᱟᱹᱜᱩᱭ ᱢᱮ᱾ ᱴᱟᱹᱴᱤᱭᱟᱹ ᱢᱤᱫᱴᱟᱝ, ᱴᱟᱹᱴᱤᱭᱟᱹ ᱤᱱᱟᱹ ᱯᱚᱨᱮ ᱟᱹᱰᱤ, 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 ᱢᱟᱱᱮ, ᱟᱹᱰᱤ ᱠᱷᱩᱵ ᱠᱚ ᱵᱮᱵᱚᱦᱟᱨᱟ ᱱᱚᱣᱟ ᱫᱚ ᱚᱲᱟᱜ ᱠᱚᱨᱮ᱾ ᱱᱚᱣᱟ ᱫᱚ ᱚᱲᱟᱜ ᱠᱚᱨᱮ ᱟᱹᱰᱤ ᱜᱟᱱ᱾ ᱜᱷᱟᱜᱽᱨᱟ᱾ ᱦᱮᱸ, ᱜᱷᱟᱜᱽᱨᱟ᱾ ᱢᱤᱫᱴᱟᱝ, ᱦᱟᱯᱮ ᱱᱚᱣᱟ ᱫᱚ ᱫᱚᱦᱚ ᱩᱛᱟᱹᱨᱟ᱾ ᱢᱤᱫᱴᱟᱝ, ᱱᱚᱜᱼᱚᱭ ᱢᱤᱫᱴᱟᱝ, ᱵᱟᱨᱭᱟ, ᱵᱟᱨᱭᱟ, ᱱᱚᱜᱼᱚᱭ ᱢᱤᱫᱴᱟᱝ, ᱯᱮᱭᱟ, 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 ᱱᱚᱜᱼᱚᱭ ᱢᱤᱫᱴᱟᱝ, ᱯᱩᱱᱭᱟᱹ, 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 ᱛᱟᱨᱯᱚᱨᱮ ᱱᱚᱜᱼᱚᱭ ᱢᱤᱫᱴᱟᱝ, ᱢᱚᱬᱮ ᱜᱚᱴᱟᱝ, ᱢᱚᱬᱮ, ᱛᱩᱨᱩᱭ, ᱛᱟᱨᱯᱚᱨᱮ ᱱᱤᱱᱟᱹᱜ ᱜᱮ, ᱟᱨ ᱵᱟᱨᱭᱟ ᱦᱮᱱᱟᱜᱼᱟ, ᱛᱩᱨᱩᱭ, ᱥᱟᱛ, ᱟᱴ, ᱟᱴᱴᱤᱜᱼᱟ ᱱᱚᱣᱟ ᱫᱚ, ᱟᱴᱴᱤᱜᱼᱟ ᱴᱳᱴᱟᱞ᱾ ᱛᱚ ᱟᱴ ᱨᱮ ᱢᱩᱪᱟᱹᱫ ᱟᱠᱟᱱᱟ ᱱᱚᱣᱟ ᱫᱚ, ᱴᱷᱤᱠ ᱜᱮᱭᱟ᱾ ᱤᱱᱟᱹ ᱛᱟᱭᱚᱢ, ᱱᱚᱣᱟ ᱤᱱᱟᱹ ᱛᱟᱭᱚᱢ ᱰᱮᱠᱪᱤ ᱢᱤᱫᱴᱮᱱ᱾ ᱱᱚᱜᱼᱚᱭ ᱢᱤᱫᱴᱮᱱ, ᱦᱮᱸ, ᱰᱮᱠᱪᱤ ᱢᱤᱫᱴᱮᱱ ᱥᱮᱴᱮᱨ ᱟᱠᱟᱱᱟ, ᱱᱚᱣᱟ ᱫᱚ ᱱᱚᱴᱤ᱾ ᱪᱮᱫᱟᱜ ᱱᱚᱣᱟ ᱫᱚ ᱵᱷᱮᱜᱟᱨ ᱛᱮ, ᱰᱮᱠᱪᱤ ᱫᱚ ᱢᱤᱫᱴᱮᱱ, ᱦᱮᱸ, ᱦᱟᱱᱟ ᱟᱴ, ᱱᱚᱣᱟ ᱢᱤᱫᱴᱮᱱ᱾ ᱛᱟᱨᱯᱚᱨᱮ ᱛᱷᱟᱹᱨᱤ, ᱟᱨᱦᱚᱸ ᱢᱤᱫᱴᱟᱝ ᱛᱷᱟᱹᱨᱤ ᱢᱮᱱᱟᱜᱼᱟ᱾ ᱛᱷᱟᱹᱨᱤ ᱫᱚ ᱵᱟᱝᱟ, ᱱᱚᱣᱟ ᱫᱚ ᱟᱞᱟᱝᱟᱜ ᱛᱷᱟᱹᱨᱤ ᱠᱟᱱᱟ᱾ ᱚᱲᱟᱜ ᱨᱮᱱᱟᱜ ᱛᱷᱟᱹᱨᱤ ᱠᱟᱱᱟ᱾ ᱡᱤᱱᱤᱥ, ᱱᱚᱜᱼᱚ ᱱᱟ ᱡᱤᱱᱤᱥ ᱦᱚᱸ᱾ ᱱᱚᱜᱼᱚ ᱱᱟ ᱪᱮᱫ ᱡᱤᱱᱤᱥ ᱠᱚ ᱮᱢ ᱠᱟᱜᱼᱟ? ᱮ ᱵᱟᱯᱨᱮ, ᱟᱹᱰᱤ, ᱟᱹᱰᱤ ᱫᱟᱢᱟᱱ ᱡᱤᱱᱤᱥ ᱢᱮᱱᱟᱜᱼᱟ᱾ ᱱᱚᱜᱼᱚᱭ, ᱦᱮᱸ, ᱱᱚᱜᱼᱚᱭ ᱱᱚᱣᱟ ᱫᱚ ᱤᱧᱟᱹᱜ ᱢᱟᱞᱟ, ᱱᱚᱣᱟ ᱨᱩᱯᱟᱹ ᱢᱟᱞᱟ, ᱨᱩᱯᱟᱹ ᱢᱟᱞᱟ ᱢᱤᱫᱴᱟᱝ᱾ ᱟᱪᱪᱷᱟ, ᱛᱟᱨᱯᱚᱨᱮ ᱠᱟᱹᱴᱩᱵ ᱢᱟ ᱦᱟᱸᱜ ᱥᱚᱴ ᱮᱱ ᱛᱤᱧᱟ, ᱢᱟᱱᱮ ᱵᱟᱹᱱᱩᱜᱼᱟ ᱤᱱᱟᱹᱜ ᱰᱷᱮᱨ ᱠᱟᱹᱴᱩᱵ, ᱡᱟᱦᱟᱸ ᱛᱤᱱᱟᱹᱜ ᱢᱩᱫᱟᱹᱢ ᱠᱚ ᱮᱢ ᱠᱟᱜᱼᱟ᱾ ᱛᱚ ᱚᱱᱮᱧ ᱧᱮᱞ ᱦᱚᱪᱚ ᱯᱮ ᱛᱟᱵᱚᱱᱟ᱾ ᱱᱚᱣᱟ ᱢᱩᱫᱟᱹᱢ, ᱨᱩᱯᱟᱹ ᱢᱩᱫᱟᱹᱢ ᱢᱤᱫᱴᱟᱝ, ᱱᱚᱜᱼᱚᱭ ᱢᱤᱫᱴᱟᱝ, ᱵᱟᱨᱭᱟ, ᱱᱚᱜᱼᱚᱭ ᱢᱤᱫᱴᱟᱝ, ᱯᱮᱭᱟ, ᱱᱚᱜᱼᱚᱭ ᱢᱤᱫᱴᱟᱝ, ᱯᱩᱱᱭᱟᱹ, ᱱᱚᱜᱼᱚᱭ ᱢᱤᱫᱴᱟᱝ, ᱢᱚᱬᱮ ᱜᱚᱴᱟᱝ, ᱱᱚᱜᱼᱚᱭ ᱢᱤᱫᱴᱟᱝ, ᱛᱩᱨᱩᱭ ᱜᱚᱴᱟᱝ, ᱱᱚᱜᱼᱚᱭ ᱢᱤᱫᱴᱟᱝ, ᱥᱟᱛᱴᱤ, ᱟᱴᱴᱤ, ᱟᱴᱴᱤ ᱨᱩᱯᱟᱹ ᱢᱩᱫᱟᱹᱢ᱾ ᱛᱟᱨᱯᱚᱨᱮ ᱱᱚᱜᱼᱚᱭ ᱱᱚᱣᱟ ᱢᱩᱫᱟᱹᱢ ᱢᱤᱫᱴᱟᱝ, ᱱᱚᱣᱟ ᱫᱚ ᱵᱷᱮᱜᱟᱨ ᱛᱮ ᱱᱚᱴᱤ, ᱦᱮᱸ᱾ ᱟᱨ ᱢᱤᱫᱴᱮᱡ ᱠᱷᱟᱱ ᱜᱮ ᱡᱚᱛᱚ ᱠᱟᱹᱴᱩᱵ ᱦᱩᱭ ᱠᱚᱜᱼᱟ᱾ ᱡᱚᱛᱚ ᱠᱟᱹᱴᱩᱵ ᱦᱩᱭ ᱠᱚᱜᱼᱟ᱾ ᱟᱪᱪᱷᱟ, ᱱᱚᱜᱼᱚᱭ ᱢᱤᱫᱴᱟᱝ, ᱟᱨᱦᱚᱸ ᱢᱤᱫᱴᱟᱝ ᱢᱟᱞᱟ ᱠᱚ ᱮᱢ ᱠᱟᱣᱫᱤᱧᱟ, ᱵᱟᱨᱭᱟ᱾ ᱛᱟᱯᱚᱨᱮ ᱵᱤᱴᱤᱭᱟᱜ ᱢᱤᱫᱴᱤᱡ ᱢᱟᱞᱟ ᱢᱮᱱᱟᱜᱼᱟ, ᱱᱚᱰᱮ ᱵᱤᱴᱤ ᱠᱚ ᱮᱢ ᱠᱟᱣᱫᱮᱭᱟ᱾ ᱵᱤᱴᱤ ᱢᱤᱫᱴᱟᱝ ᱢᱟᱞᱟ ᱠᱚ ᱮᱢ ᱠᱟᱣᱫᱮᱭᱟ, ᱱᱚᱜᱼᱚᱭ ᱛᱮ᱾ ᱱᱚᱣᱟ ᱫᱚ ᱪᱮᱫ ᱢᱟᱞᱟ ᱜᱮᱛᱚ? ᱦᱳᱭ, ᱚᱱᱟ ᱢᱟᱞᱟ ᱜᱮ, ᱟᱢᱟᱜ ᱢᱟᱞᱟ᱾ ᱤᱧᱟᱹᱜ ᱢᱟᱞᱟ᱾ ᱤᱧᱟᱹᱜ ᱢᱟᱞᱟ ᱛᱚᱵᱮ ᱨᱩᱯᱟᱹ ᱢᱟᱞᱟ ᱵᱟᱨᱭᱟ ᱦᱩᱭᱱᱟ, ᱦᱮᱸ? ᱟᱪᱪᱷᱟ, ᱱᱚᱣᱟ ᱫᱚ ᱵᱤᱴᱤ ᱠᱚ ᱮᱢ ᱠᱟᱣᱫᱮᱭᱟ ᱢᱤᱫᱴᱟᱝ ᱨᱩᱯᱟᱹ ᱨᱮᱱᱟᱜ ᱢᱟᱞᱟ, ᱦᱮᱸ? ᱟᱪᱪᱷᱟ, ᱢᱟᱞᱟ ᱴᱳᱴᱟᱞ ᱯᱮᱭᱟ ᱦᱩᱭᱱᱟ᱾ ᱛᱟᱨᱯᱚᱨᱮ ᱱᱚᱜᱼᱚ ᱱᱚᱣᱟ ᱫᱚ ᱛᱟᱵᱡᱤ, ᱨᱩᱯᱟᱹ ᱨᱮᱱᱟᱜ ᱛᱟᱵᱡᱤ ᱥᱮ ᱪᱮᱫ ᱠᱚ ᱢᱮᱛᱟᱜᱼᱟ? ᱦᱳᱭ, ᱛᱟᱵᱡᱤ, ᱱᱚᱣᱟ ᱫᱚ ᱤᱧ ᱵᱟᱠᱷᱨᱟ᱾ ᱛᱤ ᱨᱮᱠᱚ ᱦᱚᱨᱚᱜᱟ, ᱱᱚᱜᱼᱚᱭ ᱱᱚᱰᱮ ᱱᱩᱭ ᱵᱟᱠᱷᱨᱟ᱾ ᱟᱪᱪᱷᱟ, ᱴᱷᱤᱠ ᱜᱮᱭᱟ, ᱱᱚᱣᱟ ᱦᱩᱭᱱᱟ᱾ ᱛᱟᱨᱯᱚᱨ ᱵᱟᱨᱭᱟ ᱰᱤᱵᱽᱞᱟᱹᱜ ᱢᱮᱱᱟᱜᱼᱟ᱾ ᱱᱚᱣᱟ ᱨᱮᱫᱚ ᱪᱮᱫ ᱛᱟᱦᱮᱸ ᱠᱟᱱᱟ? ᱢᱮᱱᱟᱜᱼᱟ᱾ ᱚᱦᱚ, ᱱᱚᱣᱟ ᱨᱮ ᱡᱤᱱᱤᱥ ᱦᱮᱱᱟᱜᱼᱟ, ᱱᱚᱣᱟ ᱰᱚᱵᱟ ᱦᱮᱱᱟᱜᱼᱟ ᱵᱟᱨᱭᱟ ᱠᱟᱹᱴᱤᱡ ᱠᱟᱹᱴᱤᱡᱟᱜ᱾ ᱱᱚᱣᱟ ᱨᱮᱫᱚ ᱵᱟᱹᱞᱯᱷᱩᱲ ᱦᱮᱱᱟᱜᱼᱟ᱾ ᱱᱚᱣᱟ ᱨᱮᱫᱚ ᱩᱵ ᱢᱮ, ᱩᱵ ᱢᱮ᱾ ᱥᱚᱱᱟ ᱨᱮᱱᱟᱜ ᱵᱟᱹᱞᱯᱷᱩᱲ ᱦᱮᱱᱟᱜᱼᱟ᱾ ᱱᱚᱜᱼᱚᱭ, ᱱᱚᱜᱼᱚᱭ ᱢᱤᱫᱴᱤᱡ᱾ ᱦᱳᱭ᱾ ᱦᱳᱭ, ᱥᱚᱱᱟ ᱨᱮᱱᱟᱜ ᱵᱟᱹᱞᱯᱷᱩᱲ ᱧᱮᱞ ᱛᱟᱵᱚᱱ ᱯᱮ, ᱧᱮᱞ ᱧᱟᱢᱚᱜ ᱠᱟᱱᱟ ᱥᱮ ᱵᱟᱝᱟ? ᱥᱚᱱᱟ ᱨᱮᱱᱟᱜ ᱵᱟᱹᱞᱯᱷᱩᱲ ᱱᱚᱜᱼᱚᱭ, ᱱᱚᱜᱼᱚᱭ, ᱱᱚᱜᱼᱚᱭ᱾ ᱦᱤᱞᱟᱹᱣ ᱢᱮ, ᱦᱤᱞᱟᱹᱣ, ᱟᱲᱟᱜ ᱢᱮ᱾ ᱦᱮᱸ᱾ ᱱᱚᱜᱼᱚᱭ, ᱱᱚᱜᱼᱚᱭ᱾ ᱱᱚᱜᱼᱚᱭ, ᱱᱚᱜᱼᱚᱭ᱾ ᱱᱚᱣᱟ ᱫᱚ ᱥᱚᱱᱟ ᱨᱮᱱᱟᱜ ᱵᱟᱹᱞᱯᱷᱩᱲ ᱠᱟᱱᱟ᱾ ᱵᱟᱨᱭᱟ᱾ ᱵᱟᱨᱭᱟ᱾ ᱵᱟᱨᱭᱟ ᱫᱚ ᱚᱠᱚᱭ ᱦᱟᱸᱜ? ᱚᱠᱚᱭ ᱵᱟ? ᱤᱧ ᱜᱮᱠᱚ ᱮᱢ ᱟᱠᱟᱫᱤᱧᱟ ᱥᱮ᱾ ᱦᱮᱸ, ᱵᱟᱱᱟᱨ᱾ ᱦᱮᱸ᱾ ᱟᱭᱳ ᱢᱤᱫᱴᱤᱡ, ᱤᱧ ᱟᱭᱳ ᱮᱢ ᱟᱠᱟᱫᱤᱧᱟ ᱢᱤᱫᱴᱤᱡ᱾ ᱟᱪᱪᱷᱟ, ᱟᱪᱪᱷᱟ᱾ ᱟᱨ ᱢᱤᱫᱴᱤᱡ ᱦᱩᱭᱩᱜ ᱠᱟᱱᱟ ᱱᱚᱰᱮ ᱠᱚ ᱮᱢ ᱟᱠᱟᱫᱤᱧᱟ ᱯᱮᱲᱟ ᱦᱚᱲ᱾ ᱦᱮᱸ, ᱦᱮᱸ᱾ ᱟᱪᱪᱷᱟ, ᱤᱱᱟᱹ ᱯᱚᱨᱮ ᱱᱚᱣᱟ ᱠᱚᱫᱚ ᱡᱷᱚᱛᱚ ᱢᱤᱠᱥ ᱠᱟᱛᱮ ᱞᱤᱧ ᱞᱟᱹᱭᱮᱜᱼᱟ ᱡᱮ ᱦᱟᱸᱰᱮ ᱛᱤᱱᱟᱹᱜ ᱠᱚ ᱮᱢ ᱠᱟᱜᱼᱟ, ᱱᱚᱰᱮ ᱵᱷᱮᱜᱟᱨ ᱵᱷᱮᱜᱟᱨ ᱫᱚ ᱵᱟᱹᱞᱤᱧ ᱞᱟᱹᱭᱮᱜᱼᱟ᱾ ᱪᱮᱫᱟᱜ ᱥᱮ ᱢᱤᱫᱴᱮᱡ ᱡᱷᱚᱛᱚ ᱠᱟᱣᱩᱱᱴ ᱯᱚᱨᱮ, ᱞᱮᱠᱷᱟ ᱯᱚᱨᱮ ᱡᱷᱚᱛᱚ ᱢᱤᱫ ᱴᱷᱮᱱ ᱞᱤᱧ ᱫᱚᱦᱚ ᱠᱟᱜᱼᱟ᱾ ᱱᱤᱛᱚᱜ ᱟᱨᱦᱚᱸ ᱱᱚᱣᱟ ᱠᱚ ᱥᱮᱯᱟᱨᱮᱴ ᱵᱟᱠᱷᱨᱟ ᱛᱮ ᱟᱨᱦᱚᱸ ᱠᱷᱟᱛᱟ ᱚᱰᱚᱠ ᱦᱩᱭᱩᱜᱼᱟ, ᱚᱱᱟ ᱞᱤᱥᱴ ᱟᱨᱦᱚᱸ ᱧᱮᱞ ᱦᱩᱭᱩᱜᱼᱟ, ᱦᱟᱸᱰᱮ ᱚᱠᱟ ᱠᱚ ᱦᱮᱡ ᱟᱠᱟᱱᱟ, ᱱᱚᱰᱮ ᱚᱠᱟ ᱠᱚ, ᱚᱱᱟ ᱠᱷᱟᱹᱛᱤᱨ ᱢᱤᱫ ᱴᱷᱮᱱ ᱡᱷᱚᱛᱚ ᱞᱤᱧ ᱢᱮᱥᱟ ᱠᱟᱜᱼᱟ᱾ ᱴᱳᱴᱟᱞ ᱛᱤᱱᱟᱹᱜ ᱦᱩᱭ ᱟᱠᱟᱱᱟ ᱚᱱᱟ ᱞᱤᱧ ᱧᱮᱞ ᱦᱚᱪᱚᱭᱮᱫ ᱛᱟᱵᱚᱱᱟ᱾ ᱛᱟᱨᱯᱚᱨᱮ ᱥᱚᱞᱚᱝ ᱥᱟᱠᱚᱢ, ᱱᱚᱜᱼᱚᱭ ᱱᱚᱣᱟ ᱥᱚᱞᱚᱝ ᱥᱟᱠᱚᱢ ᱠᱚ ᱢᱮᱛᱟᱜ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱱᱚᱜᱼᱚᱭ ᱱᱚᱣᱟ ᱦᱮᱱᱟᱜ ᱠᱟᱜᱼᱟ, ᱰᱷᱮᱨ ᱜᱮᱭᱟ᱾ ᱟᱨ ᱢᱤᱫᱴᱤᱡ ᱱᱚᱜᱼᱚᱭ ᱛᱤ ᱨᱮ᱾ ᱛᱤ ᱨᱮ ᱢᱤᱫᱴᱟᱝ ᱫᱚ ᱦᱚᱨᱚᱜ ᱦᱩᱭ ᱠᱟᱜᱼᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱜᱼᱚᱭ ᱢᱤᱫᱴᱟᱝ, ᱵᱟᱨᱭᱟ, ᱯᱮᱭᱟ, ᱯᱩᱱᱭᱟᱹ, ᱢᱚᱬᱮ, ᱛᱩᱨᱩᱭ, ᱥᱟᱛ, ᱟᱴᱴᱤ᱾ ᱦᱮᱸ, ᱱᱚᱣᱟ ᱱᱚᱰᱮ ᱢᱤᱫᱴᱟᱝ, ᱱᱚᱴᱤ ᱢᱮᱱᱟᱜᱼᱟ᱾ ᱟᱨ ᱢᱤᱫᱴᱟᱝ ᱠᱷᱟᱱ ᱜᱮ ᱦᱩᱭ ᱠᱚᱜᱼᱟ, 10ᱴᱤ ᱦᱩᱭ ᱠᱚᱜᱼᱟ᱾ ᱟᱢᱟᱜ ᱢᱩᱫᱟᱹᱢ ᱟᱨ ᱤᱧᱟᱹᱜ ᱥᱚᱞᱚᱝ ᱥᱟᱠᱚᱢ ᱯᱩᱨᱟᱹ ᱥᱚᱢᱟᱱ᱾ ᱦᱳᱭ᱾ ᱱᱚᱴᱤ, ᱱᱚᱴᱤ᱾ ᱛᱚ ᱱᱚᱴᱤ, ᱱᱚᱴᱤ᱾ ᱱᱚᱜᱼᱚᱭ ᱯᱮ ᱧᱮᱞ ᱠᱮᱫ ᱛᱟᱵᱚᱱᱟ, ᱱᱚᱣᱟ ᱫᱚ ᱥᱚᱞᱚᱝ ᱥᱟᱠᱚᱢ᱾ ᱚᱠᱟ ᱞᱮᱠᱟ ᱥᱟᱰᱮ ᱠᱟᱱᱟ ᱱᱚᱜᱼᱚᱭ᱾ ᱤᱱᱟᱹ ᱯᱚᱨᱮ᱾ ᱤᱱᱟᱹ ᱯᱚᱨᱮ ᱱᱚᱣᱟ᱾ ᱤᱱᱟᱹ ᱯᱚᱨᱮ ᱱᱚᱜᱼᱚ ᱱᱚᱣᱟ, ᱱᱚᱣᱟ ᱪᱮᱫ ᱦᱟᱸᱜ? ᱱᱚᱣᱟ ᱨᱩᱯᱟᱹ ᱨᱮᱱᱟᱜ ᱢᱮᱥᱟ ᱠᱟᱛᱮ ᱟᱨ ᱥᱟᱝᱠᱷᱟ᱾ ᱥᱟᱝᱠᱷᱟ᱾ ᱦᱮᱸ? ᱛᱚ ᱱᱚᱜᱼᱚ ᱱᱚᱣᱟ ᱨᱩᱯᱟᱹ ᱨᱮᱱᱟᱜ ᱫᱚ ᱱᱮᱜᱼᱮ ᱱᱤᱱᱟᱹᱜᱼᱟ, ᱯᱩᱱᱭᱟᱹᱜᱼᱟ᱾ ᱱᱚᱜᱼᱚ ᱱᱚᱝᱠᱟ ᱥᱟᱭᱤᱰ ᱥᱟᱭᱤᱰ ᱛᱮ ᱨᱩᱯᱟᱹ ᱨᱮᱱᱟᱜ ᱥᱮ ᱪᱮᱫ ᱤᱭᱟᱹ ᱠᱚ ᱮᱢ ᱠᱟᱣᱟᱜᱼᱟ, ᱪᱮᱫ ᱛᱮᱠᱚ ᱵᱮᱱᱟᱣ ᱠᱟᱜᱼᱟ ᱟᱠᱚ ᱠᱚ ᱵᱟᱰᱟᱭᱟ᱾ ᱟᱨ ᱱᱚᱜᱼᱚᱭ ᱱᱚᱣᱟ ᱫᱚ ᱱᱚᱜᱼᱚᱭ ᱥᱳᱱᱟᱞᱤ ᱠᱟᱞᱟᱨ ᱥᱮ ᱵᱟᱝ? ᱥᱳᱱᱟ ᱨᱮᱱᱟᱜ ᱥᱮ ᱚᱱᱟ ᱪᱮᱫ ᱨᱮᱱᱟᱜ, ᱚᱱᱟ ᱦᱚᱸ ᱵᱟᱹᱧ ᱵᱟᱰᱟᱭᱟ᱾ ᱟᱪᱪᱷᱟ, ᱴᱷᱤᱠ ᱜᱮᱭᱟ, ᱱᱤᱱᱟᱹᱜ ᱜᱮ᱾ ᱟᱨ ᱪᱮᱫ ᱥᱮᱴᱮᱨ ᱮᱱᱟ ᱢᱟᱥᱮ ᱩᱭᱦᱟᱹᱨ? ᱟᱨ ᱫᱚ ᱪᱟᱵᱟ ᱟᱠᱟᱱᱟ ᱪᱮᱫ ᱪᱚ ᱢᱚᱴᱟᱢᱩᱴᱤ᱾ ᱪᱟᱵᱟ ᱟᱠᱟᱱᱟ ᱥᱮ? ᱦᱳᱭ, ᱱᱤᱱᱟᱹᱜ ᱜᱮ᱾ ᱚᱦᱚ, ᱟᱨ ᱢᱤᱫᱴᱮᱱ, ᱟᱨ ᱢᱤᱫᱴᱮᱱ ᱱᱚᱜᱼᱚᱭ ᱱᱚᱰᱮ, ᱱᱚᱜᱼᱚᱭ ᱱᱚᱰᱮ ᱵᱟᱞᱟᱝ ᱩᱭᱦᱟᱹᱨ ᱠᱟᱜᱼᱟ, ᱱᱚᱜᱼᱚᱭ ᱱᱚᱰᱮᱧ ᱩᱭᱦᱟᱹᱨ ᱧᱟᱢ ᱠᱮᱜᱼᱟ, ᱱᱚᱜᱼᱚ ᱱᱚᱣᱟ ᱢᱤᱫᱴᱮᱱ, ᱱᱚᱜᱼᱚᱭ ᱢᱤᱫᱴᱮᱱ ᱵᱟᱹᱴᱤ ᱢᱤᱫᱴᱮᱱ, ᱱᱚᱜᱼᱚᱭ ᱵᱟᱹᱴᱤ ᱢᱤᱫᱴᱮᱱ᱾ ᱛᱚᱵᱮ ᱡᱚᱛᱚᱱᱟᱜ ᱜᱮ ᱦᱮᱡ ᱮᱱᱟ, ᱦᱮᱸ? ᱵᱟᱹᱴᱤ ᱨᱮ ᱫᱟᱠᱟ ᱡᱚᱢ ᱦᱩᱭᱩᱜᱼᱟ᱾ ᱴᱟᱹᱴᱭᱟᱹ ᱨᱮ ᱩᱛᱩ᱾ ᱴᱟᱹᱴᱭᱟᱹ ᱨᱮ ᱩᱛᱩ ᱡᱚᱢ ᱦᱩᱭᱩᱜᱼᱟ᱾ ᱚᱱᱟ ᱵᱟᱥᱠᱮ ᱫᱟᱠᱟ, ᱚᱱᱟ ᱫᱚ ᱵᱟᱥᱠᱮ ᱫᱟᱠᱟ᱾ ᱛᱷᱟᱹᱨᱤ ᱨᱮ ᱨᱚᱦᱚᱲ ᱫᱟᱠᱟ᱾ ᱟᱨ ᱱᱚᱣᱟ ᱫᱚ ᱦᱟᱸᱜ ᱟᱲᱟᱜ ᱠᱚ ᱨᱮᱦᱚᱸ ᱠᱚ ᱵᱟᱥᱠᱮ ᱩᱛᱩ ᱠᱚ᱾ ᱟᱪᱪᱷᱟ, ᱛᱷᱟᱹᱨᱤ ᱨᱮ ᱨᱚᱦᱚᱲ ᱫᱟᱠᱟ, ᱦᱮᱸ? ᱛᱷᱟᱹᱨᱤ ᱠᱚ ᱚᱠᱟ ᱪᱟᱵᱟᱭᱮᱱᱟ? ᱟᱫᱚ ᱵᱷᱤᱛᱤᱨ ᱨᱮ ᱦᱟᱱᱛᱮ ᱨᱤᱧ ᱫᱚᱦᱚ ᱠᱟᱜᱼᱟ᱾ ᱛᱷᱟᱹᱨᱤ ᱨᱮ ᱨᱚᱦᱚᱲ ᱫᱟᱠᱟ, ᱯᱟᱛᱲᱟ ᱫᱟᱠᱟ ᱡᱚᱢ ᱦᱩᱭᱩᱜᱼᱟ᱾ ᱟᱨ ᱛᱟᱯᱚᱨᱮ ᱦᱟᱸᱜ ᱰᱮᱠᱪᱤ, ᱱᱚᱣᱟ ᱰᱮᱠᱪᱤ ᱨᱮ ᱫᱟᱠᱟ ᱪᱚᱸᱫᱟ ᱦᱩᱭᱩᱜᱼᱟ᱾ ᱟᱪᱪᱷᱟ, ᱫᱟᱜ ᱫᱩᱞ ᱦᱩᱭᱩᱜᱼᱟ᱾ ᱜᱷᱟᱜᱽᱨᱟ, ᱚᱦᱚ, ᱵᱟᱹᱞᱴᱤ ᱢᱤᱫᱴᱮᱱ ᱛᱟᱦᱮᱸ ᱠᱟᱱᱟ᱾ ᱦᱮᱸ, ᱵᱟᱹᱞᱴᱤ ᱛᱟᱦᱮᱸ ᱠᱟᱱᱟ᱾ ᱵᱟᱹᱞᱴᱤ ᱫᱚ ᱚᱱᱟ ᱵᱟᱦᱨᱮ ᱥᱮᱫ ᱨᱮᱞᱤᱧ ᱫᱚᱦᱚ ᱠᱟᱜᱼᱟ᱾ ᱦᱚᱞᱟᱱᱚᱜ ᱫᱟᱜ ᱞᱤᱧ ᱫᱩᱞ ᱞᱮᱜᱼᱟ᱾ ᱟᱪᱪᱷᱟ, ᱵᱟᱹᱞᱴᱤ ᱢᱤᱫᱴᱮᱱ ᱦᱮᱱᱟᱜᱼᱟ᱾ ᱵᱟᱹᱞᱴᱤ ᱛᱮ ᱫᱟᱜ ᱟᱹᱜᱩ, ᱜᱷᱟᱜᱽᱨᱟ ᱛᱮ ᱫᱟᱜ ᱟᱹᱜᱩ ᱠᱟᱛᱮ, ᱛᱟᱯᱚᱨᱮ ᱞᱚᱴᱟ ᱛᱮᱫᱚ ᱦᱟᱸᱜ ᱫᱟᱜ ᱟᱹᱨᱩᱵᱚᱜ ᱵᱟᱠᱷᱨᱟ ᱟᱹᱜᱩᱣᱟᱹᱧ ᱢᱮ, ᱦᱮᱸ? ᱦᱳᱭ, ᱞᱚᱴᱟ ᱛᱮ᱾ ᱡᱚᱛᱚᱱᱟᱜ ᱥᱮᱴᱮᱨ ᱟᱠᱟᱱᱟ, ᱡᱚᱛᱚᱱᱟᱜ᱾ ᱚᱲᱟᱜ ᱨᱮᱱᱟᱜ ᱜᱷᱟᱨᱚᱸᱡᱽ ᱚᱲᱟᱜ ᱨᱮᱱᱟᱜ ᱜᱷᱟᱨᱚᱸᱡᱽ ᱡᱤᱱᱤᱥ ᱡᱟᱦᱟᱸ ᱛᱤᱱᱟᱹᱜ ᱡᱚᱛᱚᱱᱟᱜ ᱥᱮᱴᱮᱨ ᱟᱠᱟᱱᱟ᱾ ᱛᱚ ᱵᱟᱯᱞᱟ ᱯᱨᱳᱜᱨᱟᱢ ᱦᱚᱸ ᱪᱟᱵᱟᱭᱮᱱᱟ᱾ ᱪᱟᱵᱟ ᱟᱠᱟᱱᱟ᱾ ᱛᱮᱦᱮᱧ ᱩᱛᱟᱹᱨ ᱠᱟᱹᱴᱤᱡ ᱨᱤᱞᱟᱠᱥ ᱵᱩᱡᱷᱟᱹᱜ ᱠᱟᱱᱟ᱾ ᱦᱚᱞᱟ ᱫᱷᱟᱹᱵᱤᱡ ᱢᱟ ᱦᱟᱺᱰᱤ ᱛᱟᱦᱮᱸ ᱠᱟᱱ ᱜᱮᱭᱟ᱾ ᱛᱚ ᱦᱚᱞᱟ ᱫᱷᱟᱹᱵᱤᱡ ᱢᱟ ᱟᱹᱛᱩ ᱦᱚᱲ ᱠᱚ ᱦᱤᱡᱩᱜ ᱠᱟᱱ ᱛᱟᱦᱮᱸᱫ ᱜᱮᱭᱟ᱾ ᱦᱚᱞᱟ ᱢᱮᱱ ᱫᱚ ᱦᱟᱸᱜ ᱵᱟᱯᱞᱟ ᱨᱮᱱᱟᱜ 7 ᱫᱤᱱ, ᱵᱟᱯᱞᱟ ᱨᱮᱱᱟᱜ 7 ᱫᱤᱱ ᱦᱚᱞᱟ ᱫᱚ ᱦᱟᱸᱜ, ᱢᱮᱱᱫᱚ 6, 7 ᱛᱟᱹᱨᱤᱠᱷ ᱠᱷᱚᱱ ᱵᱟᱯᱞᱟ ᱪᱟᱹᱞᱩ ᱟᱠᱟᱱᱟ, 8, 9, 10, 11, 12, 13, 14 ᱛᱟᱹᱨᱤᱠᱷ ᱫᱷᱟᱹᱵᱤᱡ, ᱢᱮᱱᱫᱚ ᱯᱩᱨᱟᱹ ᱠᱚᱱᱴᱤᱱᱤᱭᱩ 7 ᱫᱤᱱ ᱯᱚᱨᱮ ᱡᱟᱭ ᱠᱤ ᱪᱟᱵᱟ ᱟᱠᱟᱱᱟ ᱦᱟᱺᱰᱤ᱾ ᱛᱚ ᱛᱮᱦᱮᱧᱟᱜ ᱵᱷᱤᱰᱤᱭᱳ ᱨᱮ ᱡᱟᱦᱟᱸ ᱛᱤᱱᱟᱹᱜ ᱧᱮᱞ ᱦᱚᱪᱚ ᱠᱟᱛᱷᱟ ᱡᱚᱛᱚ ᱞᱤᱧ ᱧᱮᱞ ᱦᱚᱪᱚ ᱠᱮᱫ ᱯᱮ ᱛᱟᱵᱚᱱᱟ᱾ ᱟᱫᱚ ᱵᱮᱵᱷᱟᱨ ᱦᱚᱸ ᱵᱟᱹᱱᱩᱜᱼᱟ ᱥᱮ ᱜᱤᱯᱷᱴ ᱟᱱᱵᱚᱠᱥᱤᱝ ᱨᱮᱱᱟᱜ ᱦᱚᱸ ᱵᱟᱹᱱᱩᱜᱼᱟ᱾ ᱛᱚ ᱱᱤᱭᱟᱹ ᱯᱟᱨᱴ 2 ᱵᱷᱤᱰᱤᱭᱳ ᱨᱮᱜᱮ ᱦᱟᱸᱜ ᱵᱮᱵᱷᱟᱨ ᱦᱚᱸ ᱪᱟᱵᱟᱭᱮᱱᱟ᱾ ᱟᱫᱚ ᱱᱤᱭᱟᱹ ᱛᱟᱭᱚᱢ ᱫᱚ ᱵᱟᱯᱞᱟ ᱨᱤᱞᱮᱴᱮᱰ ᱵᱷᱤᱰᱤᱭᱳ ᱫᱚ ᱦᱟᱸᱜ ᱟᱫᱚ ᱪᱟᱵᱟ ᱟᱠᱟᱱᱟ᱾ ᱟᱫᱚ ᱱᱤᱛ ᱫᱚ ᱟᱫᱚ ᱵᱟᱦᱨᱮ ᱡᱤᱱᱤᱥ ᱵᱚᱱ ᱧᱮᱞᱟ, ᱪᱮᱫ ᱠᱚ ᱵᱷᱤᱰᱤᱭᱳ ᱵᱮᱱᱟᱣ ᱦᱩᱭᱩᱜ ᱠᱟᱱᱟ᱾ ᱵᱟᱯᱞᱟ ᱨᱤᱞᱮᱴᱮᱰ ᱫᱚ ᱱᱚᱰᱮ ᱜᱮᱵᱚᱱ ᱢᱩᱪᱟᱹᱫ ᱠᱮᱜᱼᱟ᱾ ᱛᱮᱦᱮᱧᱟᱜ ᱵᱷᱤᱰᱤᱭᱳ ᱦᱚᱸ ᱢᱩᱪᱟᱹᱫ ᱮᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾